ᱟᱵᱚᱣᱟᱜ ᱮᱵᱷᱨᱤᱰᱮ ᱞᱟᱭᱤᱯᱷ ᱨᱮ ᱫᱤᱱᱟᱹᱢ ᱫᱤᱱ ᱜᱮ ᱟᱹᱰᱤ ᱜᱟᱱ ᱣᱟᱨᱰᱥ ᱵᱚᱱ ᱟᱸᱡᱚᱢᱟ, ᱚᱲᱟᱜ ᱨᱮ, ᱟᱛᱳ ᱨᱮ, ᱡᱟᱦᱟᱸ ᱨᱮᱜᱮ ᱵᱚᱱ ᱟᱸᱡᱚᱢ ᱵᱟᱰᱟᱭᱟ᱾ ᱛᱚ ᱚᱱᱟ ᱣᱟᱨᱰᱥ ᱫᱚ ᱮᱠᱪᱩᱭᱮᱞᱤ ᱫᱚ ᱪᱮᱫ ᱠᱟᱱᱟ ᱢᱤᱱᱤᱝ, ᱪᱚᱞᱚ ᱚᱱᱟ ᱠᱚᱜᱮ ᱵᱚᱱ ᱵᱟᱰᱟᱭᱟ᱾ ᱣᱟᱨᱰᱥ ᱫᱚ ᱥᱟᱱᱛᱟᱲᱤ ᱨᱮᱱᱟᱜ ᱠᱟᱱᱟ ᱟᱨ ᱢᱤᱱᱤᱝ ᱫᱚ ᱠᱤᱪᱷᱩ ᱜᱟᱱ ᱤᱝᱞᱤᱥ ᱛᱮᱧ ᱚᱞ ᱟᱠᱟᱫᱼᱟ, ᱡᱟᱦᱟᱱᱟᱜ ᱵᱮᱠᱠᱷᱟ ᱫᱚ ᱤᱧ ᱫᱚ ᱥᱟᱱᱛᱟᱲᱤ ᱛᱮ ᱮᱢ ᱨᱮᱱᱟᱜ ᱤᱧ ᱪᱮᱥᱴᱟᱭᱮᱫᱟ᱾ ᱡᱚᱫᱤᱭᱳ ᱱᱚᱣᱟ ᱣᱟᱨᱰᱥ ᱫᱚ ᱢᱤᱫᱴᱟᱝ ᱞᱟᱭᱤᱱ ᱛᱮᱜᱮ ᱫᱚ ᱵᱟᱝ ᱠᱚᱢᱯᱞᱤᱴᱚᱜᱼᱟ, ᱡᱮᱦᱮᱛᱩ ᱱᱚᱣᱟ ᱨᱮᱱᱟᱜ ᱥᱤᱜᱱᱤᱯᱷᱤᱠᱮᱱᱥ, ᱟᱵᱚᱣᱟᱜ ᱡᱟᱦᱟᱸ ᱥᱚᱢᱟᱡᱽ ᱠᱟᱱᱟ, ᱚᱱᱟ ᱨᱮ ᱚᱱᱟ ᱥᱤᱜᱱᱤᱯᱷᱤᱠᱮᱱᱥ ᱟᱹᱰᱤ ᱰᱷᱮᱨ ᱜᱮᱭᱟ, ᱟᱹᱰᱤ ᱜᱮᱦᱨᱟ ᱥᱮ ᱟᱹᱰᱤ ᱰᱮᱯᱛᱷ ᱜᱮᱭᱟ᱾ ᱛᱚ ᱩᱱᱟᱹᱜ ᱰᱤᱯ ᱨᱮᱫᱚ ᱵᱟᱹᱧ ᱪᱟᱞᱟᱜ ᱠᱟᱱᱟ, ᱵᱟᱥ ᱯᱷᱚᱨ ᱮ ᱥᱢᱚᱞ ᱟᱱᱰᱟᱨᱥᱴᱮᱱᱰᱤᱝ, ᱠᱟᱹᱴᱤᱡ ᱵᱟᱰᱟᱭ ᱞᱟᱹᱜᱤᱫ, ᱪᱚᱞᱚ ᱵᱚᱱ ᱵᱟᱰᱟᱭ ᱞᱮᱜᱮ, ᱪᱚᱞᱚ ᱵᱚᱱ ᱧᱮᱞ ᱞᱮᱜᱮ ᱪᱮᱫ ᱠᱚ ᱣᱟᱨᱰᱥ ᱠᱟᱱᱟ᱾ ᱱᱚᱰᱮ ᱧᱮᱞ ᱯᱮ, ᱚᱞ ᱟᱠᱟᱱᱟ ᱴᱚᱯᱤᱠ ᱜᱮ, Some words and their meaning. ᱛᱚ these are some of the words, ᱱᱚᱣᱟ ᱫᱚ ᱠᱤᱪᱷᱩ ᱠᱤᱪᱷᱩ ᱣᱟᱨᱰᱥ ᱠᱟᱱᱟ ᱡᱟᱦᱟᱸ ᱵᱚᱱ ᱟᱸᱡᱚᱢ ᱵᱟᱲᱟᱭ ᱜᱮᱭᱟ᱾ ᱛᱚ ᱚᱱᱟ ᱨᱮᱱᱟᱜ ᱢᱤᱱᱤᱝᱥ ᱠᱚ ᱪᱮᱫ ᱠᱟᱱᱟ, ᱪᱚᱞᱚ ᱵᱚᱱ ᱧᱮᱞᱟ᱾ ᱯᱳᱭᱞᱳ ᱨᱮᱜᱮᱧ ᱚᱞ ᱟᱠᱟᱫᱼᱟ ᱠᱷᱮᱨᱣᱟᱞ᱾ ᱠᱷᱮᱨᱣᱟᱞ, ᱟᱹᱰᱤ ᱦᱚᱲ ᱠᱚᱠᱚ ᱞᱟᱹᱭ ᱜᱮᱭᱟ ᱠᱷᱮᱨᱣᱟᱞ ᱥᱚᱢᱟᱡᱽ, ᱠᱷᱮᱨᱣᱟᱞ᱾ ᱛᱚ ᱱᱚᱣᱟ ᱠᱷᱮᱨᱣᱟᱞ ᱢᱟᱱᱮ ᱫᱚ ᱪᱮᱫ ᱠᱟᱱᱟ? ᱚᱠᱚᱭ ᱫᱚᱠᱚ ᱢᱮᱛᱟᱭ ᱠᱟᱱᱟ ᱠᱷᱮᱨᱣᱟᱞ? ᱠᱷᱮᱨᱣᱟᱞ ᱫᱚ ᱟᱥᱚᱞᱮ ᱦᱩᱭᱩᱜ ᱠᱟᱱᱟᱭ ᱡᱟᱦᱟᱸ ᱞᱤᱴᱟᱹ ᱜᱚᱸᱥᱟᱭ ᱢᱮᱱᱟᱭᱟ, ᱩᱱᱤ ᱞᱤᱴᱟᱹ ᱜᱚᱸᱥᱟᱭ ᱡᱟᱦᱟᱸ ᱦᱚᱨᱮ ᱩᱫᱩᱜ ᱠᱟᱣ ᱵᱚᱱᱟ, ᱩᱱᱤᱭᱟᱜ ᱦᱚᱨ ᱡᱟᱦᱟᱸ ᱠᱚ ᱯᱷᱚᱞᱳᱭᱮᱫᱟ, ᱩᱱᱤᱭᱟᱜ ᱟᱹᱨᱤᱪᱟᱹᱞᱤ, ᱞᱟᱠᱪᱟᱨ ᱡᱟᱦᱟᱸ ᱜᱮ ᱞᱟᱹᱭ ᱦᱚᱴᱚ ᱠᱟᱜᱼᱟᱭ, ᱚᱱᱟ ᱡᱟᱦᱟᱸᱭ ᱜᱮᱠᱚ ᱯᱷᱚᱞᱳᱭᱮᱫᱟ, ᱩᱱᱠᱩ ᱦᱚᱲ ᱜᱮᱠᱚ ᱢᱮᱛᱟ ᱠᱚ ᱠᱟᱱᱟ ᱠᱷᱮᱨᱣᱟᱞ ᱫᱚ᱾ ᱛᱚ ᱱᱩᱭ ᱞᱤᱴᱟᱹ ᱜᱚᱸᱥᱟᱭ ᱫᱚ ᱚᱠᱚᱭ ᱠᱟᱱᱟᱭ? ᱥᱤ, ᱟᱵᱚᱣᱟᱜ ᱡᱟᱦᱟᱸ ᱢᱟᱭᱛᱷᱳᱞᱚᱡᱤ ᱠᱟᱱᱟ, ᱢᱟᱭᱛᱷᱳᱞᱚᱡᱤ ᱨᱮᱫᱚ ᱢᱤᱫᱴᱟᱝ ᱥᱩᱯᱨᱤᱢ ᱯᱟᱣᱟᱨ ᱮ ᱛᱟᱦᱮᱱᱟ᱾ ᱩᱱᱤ ᱥᱩᱯᱨᱤᱢ ᱯᱟᱣᱟᱨ ᱫᱚᱠᱚ ᱢᱮᱛᱟᱭ ᱠᱟᱱᱟ ᱴᱷᱟᱹᱠᱩᱨ ᱡᱤᱣᱤ᱾ ᱟᱨ ᱥᱩᱯᱨᱤᱢ ᱯᱟᱣᱟᱨ ᱡᱟᱦᱟᱸᱭ ᱱᱚᱣᱟ ᱫᱷᱟᱹᱨᱛᱤ ᱨᱮ ᱟᱡᱟᱜ ᱢᱮᱥᱮᱡᱽ ᱦᱤᱥᱟᱹᱵ ᱛᱮ ᱡᱟᱦᱟᱸᱭ ᱠᱳᱞ ᱞᱮᱫᱮᱭᱟᱭ ᱮᱡ ᱮ ᱢᱮᱥᱮᱧᱡᱟᱨ, ᱡᱟᱦᱟᱸᱭ ᱫᱚ ᱟᱵᱚ ᱵᱚᱱ ᱴᱷᱤᱠᱟᱹᱭᱮᱭᱟ, ᱟᱵᱚ ᱵᱚᱱ ᱵᱟᱰᱟᱭᱮᱭᱟ, ᱟᱵᱚ ᱩᱱᱤ ᱢᱮᱥᱮᱧᱡᱟᱨ ᱞᱮᱠᱟᱛᱮ, ᱩᱱᱤ ᱫᱚ ᱠᱟᱱᱟᱭ ᱞᱤᱴᱟᱹ ᱜᱚᱸᱥᱟᱭ᱾ ᱛᱚ ᱞᱤᱴᱟᱹ ᱜᱚᱸᱥᱟᱭ ᱜᱮ ᱡᱟᱦᱟᱸᱭ ᱠᱚ ᱯᱷᱚᱞᱳᱭᱮ ᱠᱟᱱᱟ, ᱡᱟᱦᱟᱸᱭ ᱩᱱᱤᱭᱟᱜ ᱦᱚᱨ ᱩᱫᱩᱜ ᱟᱠᱟᱫ ᱡᱟᱦᱟᱸ ᱦᱚᱨ ᱢᱮᱱᱟᱜᱼᱟ, ᱚᱱᱟ ᱠᱚ ᱯᱷᱚᱞᱳᱭᱮᱫᱟ, ᱩᱱᱠᱩ ᱦᱚᱲ ᱜᱮᱠᱚ ᱠᱟᱱᱟ ᱠᱚ ᱠᱷᱮᱨᱣᱟᱞ ᱫᱚ᱾ ᱱᱮᱠᱥᱴ ᱫᱚ ᱦᱩᱭᱩᱜ ᱠᱟᱱᱟ ᱢᱟᱹᱡᱷᱤ᱾ ᱢᱟ ᱟᱫᱚ ᱦᱚᱨ ᱢᱟᱭ ᱩᱫᱩᱜ ᱟᱫ ᱵᱚᱱᱟ, ᱚᱱᱟ ᱦᱚᱨ ᱩᱫᱩᱜ ᱠᱟᱛᱮ ᱱᱤᱛᱚᱜ ᱫᱚ ᱦᱚᱲ ᱫᱚ ᱢᱤᱫᱴᱟᱝ ᱥᱳᱥᱟᱭᱴᱤ ᱠᱚ ᱛᱮᱭᱟᱨ ᱮᱫᱟ᱾ ᱥᱳᱥᱟᱭᱴᱤ ᱛᱮᱭᱟᱨ ᱞᱟᱹᱜᱤᱫ ᱢᱤᱫᱴᱟᱝ ᱟᱛᱳ ᱠᱚᱠᱚ ᱛᱮᱭᱟᱨ ᱵᱟᱲᱟᱭᱮᱫᱟ᱾ ᱛᱚ ᱡᱟᱦᱟᱸᱭ ᱢᱤᱫ ᱦᱚᱲ ᱞᱤᱰ ᱞᱮᱠᱟᱭ ᱛᱟᱦᱮᱱ ᱠᱟᱱᱟ, ᱢᱟᱹᱱᱢᱤ ᱡᱟᱦᱟᱸᱭ ᱦᱚᱲ ᱠᱟᱱᱟᱭ, ᱩᱱᱤ ᱫᱚ ᱚᱱᱟ ᱟᱛᱳ ᱵᱮᱱᱟᱣ ᱠᱷᱚᱱ ᱚᱱᱟ ᱨᱮᱱᱟᱜ ᱥᱩᱠ ᱫᱩᱠ, ᱚᱱᱟ ᱨᱮᱱᱟᱜ ᱡᱷᱚᱛᱚ ᱠᱤᱪᱷᱩ ᱫᱟᱭᱵᱷᱟᱨᱮ ᱦᱟᱛᱟᱣ ᱟᱠᱟᱫᱼᱟ, ᱩᱱᱤ ᱦᱚᱲ ᱜᱮ ᱠᱟᱱᱟᱭ ᱢᱟᱹᱡᱷᱤ ᱫᱚ᱾ ᱢᱟᱹᱡᱷᱤ ᱫᱚ ᱮᱠᱪᱩᱭᱮᱞᱤ ᱠᱟᱱᱟᱭ the head of the village. ᱥᱤ, ᱚᱞ ᱟᱠᱟᱱᱟ the head of the village. ᱛᱟᱦᱞᱮ ᱡᱟᱦᱟᱸᱭ ᱫᱚ ᱚᱱᱟ ᱟᱛᱳ ᱨᱤᱱᱤᱡ ᱜᱟᱹᱞᱤᱢ ᱠᱟᱱᱟᱭ, ᱚᱱᱟ ᱟᱛᱳ ᱨᱮᱱᱟᱜ ᱡᱷᱚᱛᱚ ᱠᱤᱪᱷᱩ ᱜᱮ ᱟᱡᱟᱜ ᱫᱟᱭᱵᱷᱟᱨ ᱨᱮ ᱦᱩᱭᱩᱜ ᱠᱟᱱᱟ, ᱩᱱᱤ ᱦᱚᱲ ᱜᱮ ᱠᱟᱱᱟᱭ ᱢᱟᱹᱡᱷᱤ᱾ ᱱᱮᱠᱥᱴ ᱫᱚᱧ ᱚᱞ ᱟᱠᱟᱫᱼᱟ ᱜᱚᱰᱮᱛ᱾ ᱜᱚᱰᱮᱛ ᱫᱚ ᱚᱠᱚᱭ ᱠᱟᱱᱟᱭ? ᱛᱚ ᱡᱷᱚᱛᱚ ᱦᱚᱲ ᱨᱮᱱ ᱜᱮ ᱢᱤᱫᱴᱟᱝ ᱠᱷᱚᱵᱚᱨ ᱤᱫᱤ ᱞᱟᱹᱜᱤᱫ ᱫᱚ ᱢᱤᱫᱴᱟᱝ ᱢᱮᱥᱮᱧᱡᱟᱨ ᱫᱚᱨᱠᱟᱨᱚᱜ ᱠᱟᱱᱟ᱾ ᱛᱚ ᱢᱟᱹᱡᱷᱤ ᱦᱚᱸ ᱟᱹᱰᱤ ᱠᱤᱪᱷᱩ ᱨᱮ ᱫᱚᱨᱠᱟᱨᱤ ᱠᱟᱹᱢᱤ, ᱡᱷᱚᱛᱚ ᱠᱤᱪᱷᱩ ᱨᱮ, ᱚᱲᱟᱜ ᱨᱮᱱᱟᱜ ᱯᱨᱚᱵᱞᱮᱢ, ᱟᱛᱳ ᱨᱮᱱᱟᱜ ᱡᱟᱦᱟᱸ ᱥᱚᱢᱚᱥᱥᱟ ᱦᱩᱭᱩᱜᱼᱟ, ᱵᱷᱟᱜᱮ ᱥᱚᱢᱚᱥᱥᱟ ᱡᱟᱦᱟᱸ ᱠᱤᱪᱷᱩ ᱜᱮ ᱦᱩᱭᱩᱜᱼᱟ, ᱛᱚ ᱚᱱᱟ ᱡᱟᱦᱟᱸ ᱠᱷᱚᱵᱚᱨ ᱛᱟᱦᱮᱱ ᱠᱟᱱᱟ, ᱢᱤᱫ ᱢᱤᱫ ᱚᱲᱟᱜ ᱴᱷᱮᱱ ᱡᱟᱦᱟᱸ ᱥᱮᱴᱮᱨ ᱦᱩᱭᱩᱜᱼᱟ, ᱥᱮ ᱩᱱᱠᱩ ᱦᱚᱲ ᱦᱚᱦᱚ ᱠᱟᱛᱮ ᱢᱤᱫᱴᱮᱱ ᱡᱟᱭᱜᱟ ᱨᱮ ᱡᱟᱣᱨᱟ ᱦᱩᱭᱩᱜᱼᱟ, ᱛᱚ ᱚᱱᱟ ᱨᱮᱱᱟᱜ ᱠᱟᱹᱢᱤ ᱫᱚ ᱠᱚᱨᱟᱣ ᱫᱟᱭ ᱱᱩᱭ ᱜᱚᱰᱮᱛ᱾ ᱜᱚᱰᱮᱛ ᱫᱚ ᱚᱱᱟ ᱟᱛᱳ ᱨᱤᱱᱤᱡ ᱜᱮ ᱢᱤᱫ ᱦᱚᱲᱮ ᱛᱟᱦᱮᱱ ᱠᱟᱱᱟ, ᱩᱱᱤ ᱫᱚ ᱚᱱᱟ ᱰᱤᱥᱟᱭᱤᱰ ᱟᱠᱚ ᱡᱮ ᱱᱩᱭ ᱦᱚᱲ ᱫᱚ ᱱᱚᱣᱟ ᱜᱚᱰᱮᱛ ᱨᱮᱱᱟᱜ ᱠᱟᱹᱢᱤᱭᱟᱭ᱾ ᱛᱚ ᱜᱚᱰᱮᱛ ᱫᱚ ᱚᱠᱚᱭ? ᱜᱚᱰᱮᱛ ᱫᱚ ᱮᱠᱪᱩᱭᱮᱞᱤ ᱦᱩᱭᱩᱜ ᱠᱟᱱᱟᱭ ᱡᱟᱦᱟᱸ ᱫᱚ ᱯᱤᱯᱚᱞ ᱠᱚᱭ ᱜᱮᱫᱟᱨ ᱠᱚᱣᱟ, ᱮᱥᱮᱢᱵᱚᱞ ᱠᱚᱣᱟᱭ, ᱥᱮ ᱢᱟᱹᱡᱷᱤᱭᱟᱜ ᱢᱮᱥᱮᱧᱡᱟᱨ ᱮ ᱤᱫᱤ ᱦᱚᱴᱚ ᱠᱟᱜ ᱠᱟᱱᱟ, ᱩᱱᱤ ᱦᱚᱲ ᱜᱮ ᱠᱟᱱᱟᱭ ᱜᱚᱰᱮᱛ᱾ ᱟᱨ ᱦᱚᱲᱟᱜ ᱦᱚᱸ ᱠᱳᱱᱳ ᱥᱚᱢᱚᱥᱥᱟ ᱦᱩᱭ ᱞᱮᱱᱠᱷᱟᱱ ᱜᱮ ᱩᱱᱤ ᱜᱚᱰᱮᱛ ᱫᱟᱨᱟᱭ ᱛᱮᱜᱮ ᱵᱟᱰᱟᱭ ᱦᱚᱪᱚᱜ ᱠᱟᱱᱟ ᱡᱷᱚᱛᱚ ᱟᱛᱳ ᱨᱮ᱾ ᱱᱚᱰᱮ ᱫᱚ ᱟᱨ ᱢᱤᱫᱴᱟᱝ ᱣᱟᱨᱰ ᱵᱟᱹᱧ ᱚᱞ ᱟᱠᱟᱫᱼᱟ, ᱚᱱᱟ ᱦᱚᱸ ᱟᱹᱰᱤ ᱤᱢᱯᱚᱨᱴᱮᱱᱴ ᱜᱮ ᱠᱟᱱᱟ, ᱚᱱᱟ ᱫᱚ ᱦᱩᱭᱩᱜ ᱠᱟᱱᱟ ᱱᱟᱭᱠᱮ᱾ ᱱᱟᱭᱠᱮ ᱫᱚ ᱪᱮᱫ ᱠᱟᱱᱟ? ᱱᱟᱭᱠᱮ ᱫᱚ ᱚᱠᱚᱭ ᱦᱚᱲ ᱠᱟᱱᱟᱭ? ᱱᱟᱭᱠᱮ ᱫᱚ ᱚᱱᱟ ᱟᱛᱳ ᱨᱮ ᱠᱳᱱᱳ ᱵᱟᱹᱲᱤᱡ ᱠᱟᱹᱢᱤ ᱟᱞᱚ ᱦᱩᱭᱩᱜ ᱢᱟ, ᱵᱟᱹᱲᱤᱡ ᱡᱤᱱᱤᱥ ᱜᱷᱚᱴᱚᱱᱟ ᱟᱞᱚ ᱦᱩᱭᱩᱜ ᱢᱟ, ᱛᱚ ᱵᱚᱸᱜᱟ ᱵᱩᱨᱩ ᱫᱚᱨᱠᱟᱨ ᱠᱟᱱᱟ᱾ ᱛᱚ ᱵᱚᱸᱜᱟ ᱵᱩᱨᱩ ᱡᱟᱦᱟᱸᱭ ᱫᱮᱵᱟ ᱥᱮᱵᱟ ᱠᱚᱣᱟᱭ, ᱚᱲᱟᱜ ᱞᱟᱹᱜᱤᱫ, ᱟᱛᱳ ᱞᱟᱹᱜᱤᱫ, ᱩᱱᱤ ᱦᱚᱲ ᱜᱮ ᱠᱟᱱᱟᱭ ᱱᱟᱭᱠᱮ ᱫᱚ᱾ ᱛᱚ ᱢᱟᱹᱡᱷᱤ ᱫᱚ ᱦᱩᱭᱱᱟᱢ ᱞᱟᱭᱤᱠ ᱮᱰᱢᱤᱱᱤᱥᱴᱨᱮᱴᱤᱵᱷ ᱦᱮᱰ, ᱩᱱᱤ ᱫᱚ ᱨᱩᱞᱥ ᱮᱱᱰ ᱨᱮᱜᱩᱞᱮᱥᱚᱱᱥ ᱠᱚ ᱡᱷᱚᱛᱚᱭ ᱯᱷᱚᱞᱳᱭᱮᱫᱟ᱾ ᱮᱱᱰ ᱱᱟᱭᱠᱮ ᱡᱟᱦᱟᱸ ᱦᱩᱭᱩᱜ ᱠᱟᱱᱟ, ᱱᱟᱭᱠᱮ ᱵᱟᱵᱟ ᱫᱚ, ᱩᱱᱤ ᱫᱚ ᱦᱩᱭᱩᱜ ᱠᱟᱱᱟ ᱥᱯᱤᱨᱤᱪᱩᱣᱟᱞ ᱦᱮᱰ, ᱩᱱᱤ ᱫᱚ ᱥᱯᱤᱨᱤᱴᱥ ᱤᱫᱤ ᱠᱟᱛᱮ ᱠᱟᱹᱢᱤ ᱠᱟᱱᱟᱭ, ᱵᱚᱸᱜᱟ ᱵᱩᱨᱩ ᱫᱮᱵᱟ ᱥᱮᱵᱟ ᱨᱮᱱᱟᱜ ᱠᱟᱹᱢᱤ ᱠᱟᱱᱟᱭ᱾ ᱪᱚᱞᱚ ᱱᱮᱠᱥᱴ ᱵᱚᱱ ᱧᱮᱞ ᱞᱮᱜᱮ, ᱡᱟᱦᱟᱸ ᱣᱟᱨᱰ ᱢᱮᱱᱟᱜᱼᱟ ᱚᱱᱟ ᱫᱚ ᱦᱩᱭᱩᱜ ᱠᱟᱱᱟ ᱫᱤᱦᱨᱤ᱾ ᱫᱤᱦᱨᱤ ᱫᱚ ᱚᱠᱚᱭ ᱠᱟᱱᱟᱭ? ᱫᱤᱦᱨᱤ ᱫᱚ ᱩᱱᱤ ᱦᱚᱲ ᱠᱚ ᱢᱮᱛᱟᱭ ᱠᱟᱱᱟ, ᱚᱞ ᱟᱠᱟᱫ ᱤᱧ ᱪᱮᱫ, one who decides the hunting ceremony ᱥᱮ ᱨᱤᱪᱩᱣᱟᱞᱥ᱾ ᱟᱵᱚ ᱫᱚ ᱥᱟᱱᱛᱟᱲ ᱥᱚᱢᱟᱡᱽ ᱨᱮ ᱢᱤᱫᱴᱟᱝ ᱥᱮᱸᱫᱽᱨᱟ ᱯᱚᱨᱚᱵᱽ ᱞᱮᱠᱟ ᱦᱚᱸ ᱯᱟᱞᱚᱱ ᱜᱮᱭᱟᱵᱚᱱ᱾ ᱥᱮᱸᱫᱽᱨᱟ ᱠᱚ ᱪᱟᱞᱟᱜᱼᱟ, ᱡᱟᱦᱟᱸ ᱥᱟᱱᱛᱟᱲ ᱠᱚᱲᱟ ᱠᱚ ᱢᱮᱱᱟᱜ ᱠᱚᱣᱟ ᱡᱷᱚᱛᱚ ᱠᱚ ᱪᱟᱞᱟᱜ ᱠᱟᱱᱟ᱾ ᱟᱨ ᱚᱱᱟ ᱥᱮᱸᱫᱽᱨᱟ ᱪᱟᱞᱟᱣ ᱠᱟᱛᱮ ᱚᱸᱰᱮᱱᱟᱜ ᱡᱟᱦᱟᱸ ᱰᱮᱴ ᱦᱩᱭᱩᱜᱼᱟ, ᱚᱸᱰᱮᱱᱟᱜ ᱡᱟᱦᱟᱸ ᱨᱤᱪᱩᱣᱟᱞᱥ ᱠᱚ ᱯᱷᱚᱞᱳᱭᱮᱫᱟ, ᱥᱮᱸᱫᱽᱨᱟ ᱢᱟᱱᱮ ᱛᱚ ᱯᱷᱩᱞᱞᱤ ᱡᱟᱥᱴ ᱡᱷᱚᱛᱚ ᱡᱤᱵᱽᱼᱡᱤᱭᱟᱹᱞᱤ ᱮᱠᱫᱚᱢ ᱤᱭᱟᱹ ᱩᱛᱟᱹᱨ ᱛᱚ ᱵᱟᱝ, ᱛᱚ ᱟᱵᱚᱣᱟᱜ ᱥᱮᱸᱫᱽᱨᱟ ᱨᱮᱱᱟᱜ ᱠᱤᱱᱛᱩ ᱟᱹᱰᱤ ᱥᱤᱜᱽᱱᱤᱯᱷᱤᱠᱮᱱᱥ ᱢᱮᱱᱟᱜᱼᱟ᱾ ᱛᱚ ᱚᱱᱟ ᱡᱟᱦᱟᱸᱭᱟᱜ ᱫᱮᱠᱷ ᱨᱮᱠᱷ ᱨᱮ ᱦᱩᱭᱩᱜᱼᱟ, ᱡᱟᱦᱟᱸᱭ ᱚᱱᱟ ᱥᱮᱸᱫᱽᱨᱟ ᱨᱤᱪᱩᱣᱟᱞᱥ ᱠᱚ ᱛᱟᱦᱮᱱ ᱠᱟᱱᱟ, ᱡᱟᱦᱟᱸᱭ ᱡᱷᱚᱛᱚ ᱧᱮᱞ ᱥᱚᱡᱷᱮᱭᱟᱭ, ᱫᱤᱱ ᱥᱟᱱ ᱡᱷᱚᱛᱚ ᱠᱤᱪᱷᱩ ᱧᱮᱞ ᱥᱚᱡᱷᱮᱭᱟᱭ, ᱩᱱᱤ ᱦᱚᱲ ᱜᱮ ᱠᱟᱱᱟᱭ ᱫᱤᱦᱨᱤ᱾ ᱟᱨ ᱚᱱᱟ ᱥᱮᱸᱫᱽᱨᱟ ᱚᱠᱛᱚ ᱨᱮᱜᱮ ᱟᱵᱚᱣᱟᱜ ᱡᱟᱦᱟᱸ ᱢᱤᱫᱴᱟᱝ ᱞᱤᱜᱟᱞ ᱥᱤᱥᱴᱮᱢ, ᱞᱚ ᱢᱤᱫᱴᱮᱱ ᱥᱤᱥᱴᱮᱢ ᱢᱮᱱᱟᱜ ᱛᱟᱵᱚᱱᱟ ᱥᱟᱱᱛᱟᱲ ᱥᱳᱥᱟᱭᱴᱤ ᱨᱮ, ᱡᱟᱦᱟᱸ ᱫᱚᱠᱚ ᱢᱮᱱᱫᱟ ᱞᱚ ᱵᱤᱨ᱾ ᱛᱚ ᱚᱱᱟ ᱞᱚ ᱵᱤᱨ ᱨᱮᱱᱟᱜ ᱦᱚᱸ ᱡᱟᱦᱟᱸᱭ ᱰᱤᱥᱤᱥᱚᱱ ᱮ ᱦᱟᱛᱟᱣᱟ, ᱞᱚ ᱵᱤᱨ ᱫᱚ ᱚᱠᱚᱭ ᱠᱚ ᱪᱟᱞᱟᱜ ᱠᱟᱱᱟ? ᱡᱚᱠᱷᱚᱱ ᱟᱢ ᱛᱚᱨ ᱨᱮ ᱟᱛᱳ ᱤᱭᱟᱹ ᱠᱚᱨᱮ ᱫᱚ ᱟᱠᱚᱣᱟᱜ ᱰᱤᱥᱤᱥᱚᱱ ᱵᱟᱠᱚ ᱦᱟᱛᱟᱣ ᱫᱟᱲᱮᱭᱟᱜᱼᱟ, ᱡᱟᱦᱟᱸᱭ ᱫᱚᱨᱵᱟᱨ ᱵᱤᱪᱟᱹᱨ ᱥᱚᱵᱷᱟ ᱡᱟᱦᱟᱸ ᱦᱩᱭᱩᱜ ᱠᱟᱱᱟ, ᱵᱟᱠᱚ ᱠᱚᱢᱯᱞᱤᱴ ᱫᱟᱲᱮᱭᱟᱜᱼᱟ, ᱩᱱᱠᱩ ᱫᱚ ᱞᱚ ᱵᱤᱨ ᱛᱮᱠᱚ ᱤᱫᱤᱭᱟ ᱟᱠᱚᱣᱟᱜ ᱥᱚᱢᱚᱥᱭᱟ, ᱟᱵᱚᱣᱟᱜ ᱥᱩᱯᱨᱤᱢ ᱠᱳᱨᱴ ᱞᱮᱠᱟᱱᱟᱜ ᱵᱮᱯᱟᱨ᱾ ᱛᱚ ᱚᱸᱰᱮ ᱡᱟᱦᱟᱸᱭ ᱦᱚᱛᱮᱛᱮ ᱚᱱᱟ ᱯᱨᱚᱵᱞᱮᱢ ᱥᱚᱞᱵᱷᱚᱜᱼᱟ, ᱥᱮᱸᱫᱽᱨᱟ ᱠᱟᱹᱢᱤ ᱚᱠᱛᱚ ᱨᱮ ᱱᱚᱣᱟ ᱞᱚ ᱵᱤᱨ ᱦᱩᱭᱩᱜᱼᱟ, ᱚᱸᱰᱮ ᱡᱟᱦᱟᱸᱭ ᱦᱚᱛᱮᱛᱮ ᱱᱚᱣᱟ ᱠᱟᱹᱢᱤ ᱢᱟᱱᱮ ᱠᱚᱢᱯᱞᱤᱴᱚᱜ ᱠᱟᱱᱟ, ᱩᱱᱤ ᱦᱚᱲ ᱜᱮ ᱠᱟᱱᱟᱭ ᱫᱤᱦᱨᱤ᱾ ᱢᱟᱹᱡᱷᱤ ᱫᱚ ᱦᱩᱭᱩᱜ ᱠᱟᱱᱟ ᱟᱛᱳ ᱢᱚᱫᱽᱫᱷᱮ ᱨᱮ ᱚᱱᱟ ᱠᱚᱢᱯᱞᱤᱴ ᱫᱟᱭ, ᱟᱨ ᱥᱮᱸᱫᱽᱨᱟ ᱥᱟᱶ ᱜᱮ ᱨᱤᱞᱮᱴᱮᱰ ᱡᱚᱠᱷᱚᱱ ᱜᱮ ᱦᱩᱭᱩᱜ ᱠᱟᱱᱟ, ᱚᱱᱟ ᱥᱮᱢ ᱠᱟᱹᱢᱤ ᱜᱮ ᱟᱫᱚ ᱚᱸᱰᱮ ᱫᱚ ᱫᱤᱦᱨᱤ ᱠᱚᱨᱟᱣ ᱫᱟᱭ᱾ ᱟᱭ ᱦᱳᱯ ᱱᱚᱰᱮ ᱨᱮᱱᱟᱜ ᱢᱤᱫᱴᱟᱝ ᱡᱟᱦᱟᱸ ᱰᱤᱯᱷᱟᱨᱮᱱᱥ ᱢᱮᱱᱟᱜᱼᱟ, ᱚᱱᱟ ᱦᱚᱸᱵᱚᱱ ᱵᱩᱡᱽ ᱧᱟᱢ ᱠᱮᱜᱼᱟ᱾ ᱱᱮᱠᱥᱴ ᱫᱚ ᱦᱩᱭᱩᱜ ᱠᱟᱱᱟ ᱥᱩᱛᱟᱹᱱ ᱴᱟᱺᱰᱤ᱾ ᱥᱩᱛᱟᱹᱱ ᱴᱟᱺᱰᱤ ᱫᱚ ᱪᱮᱫ ᱠᱟᱱᱟ? ᱚᱠᱟ ᱡᱟᱭᱜᱟ ᱠᱟᱱᱟ? ᱥᱩᱛᱟᱹᱱ ᱴᱟᱺᱰᱤ, the place where the hunters stay hold. I don't know, ᱢᱟᱱᱮ ᱱᱚᱣᱟ ᱡᱟᱦᱟᱸ ᱚᱞ ᱟᱠᱟᱱᱟ, ᱛᱤᱱᱟᱹᱜ ᱡᱚᱛᱷᱟᱛᱚᱜ ᱠᱟᱱᱟ ᱵᱟᱹᱧ ᱵᱟᱰᱟᱭᱟ᱾ ᱮᱠᱥᱯᱞᱮᱱᱮᱥᱚᱱ ᱟᱸᱡᱚᱢ ᱯᱮ᱾ ᱮᱠᱥᱯᱞᱮᱱᱮᱥᱚᱱ ᱫᱚ ᱧᱮᱞ ᱯᱮ ᱪᱮᱫᱠᱟ ᱦᱩᱭᱩᱜ ᱠᱟᱱᱟ᱾ ᱡᱚᱠᱷᱚᱱ ᱥᱮᱸᱫᱽᱨᱟ ᱠᱚ ᱪᱟᱞᱟᱜ ᱠᱟᱱᱟ, ᱡᱟᱦᱟᱸᱭ ᱥᱟᱱᱛᱟᱲ ᱠᱚᱲᱟ ᱠᱚᱠᱚ ᱪᱟᱞᱟᱜ ᱠᱟᱱᱟ, ᱠᱩᱲᱤ ᱫᱚ ᱵᱟᱠᱚ ᱪᱟᱞᱟᱜ ᱠᱟᱱ ᱛᱟᱦᱮᱱᱟ, ᱛᱚ ᱠᱚᱲᱟ ᱜᱮᱠᱚ ᱪᱟᱞᱟᱜ ᱠᱟᱱᱟ᱾ ᱟᱨ ᱪᱟᱞᱟᱣ ᱠᱟᱛᱮ ᱥᱚᱸᱜᱮ ᱥᱚᱝ ᱦᱟᱱᱴᱤᱝ ᱫᱚ ᱰᱮᱯᱷᱤᱱᱮᱴᱞᱤ ᱵᱟᱠᱚ ᱤᱭᱟᱹᱭᱮᱫᱟ, ᱢᱤᱫᱴᱟᱝ ᱜᱮᱯ ᱛᱟᱦᱮᱱ ᱠᱟᱱᱟ, ᱡᱟᱦᱟᱸ ᱨᱮᱠᱚ ᱰᱮᱨᱟᱭᱮᱫᱟ᱾ ᱳᱠᱮ, ᱢᱤᱫᱴᱟᱝ ᱥᱴᱮ, ᱢᱤᱫᱴᱟᱝ ᱦᱚᱞᱴ ᱨᱮᱱᱟᱜ ᱡᱟᱦᱟᱸ ᱯᱞᱮᱥ ᱦᱩᱭᱩᱜ ᱠᱟᱱ ᱛᱟᱠᱚᱣᱟ, ᱥᱮᱸᱫᱽᱨᱟ ᱠᱚ ᱪᱟᱞᱟᱜ ᱠᱟᱱᱟ, ᱢᱤᱫᱴᱟᱝ ᱥᱮᱞᱴᱟᱨ ᱠᱚ ᱦᱟᱛᱟᱣ ᱮᱫᱟ, ᱢᱤᱫᱴᱟᱝ ᱰᱮᱨᱟ ᱠᱚ ᱛᱮᱭᱟᱨ ᱮᱫᱟ᱾ ᱚᱱᱟ ᱰᱮᱨᱟ ᱡᱟᱭᱜᱟ ᱨᱮᱜᱮ, ᱚᱱᱟ ᱴᱟᱺᱰᱤ ᱡᱟᱦᱟᱸ ᱨᱮᱠᱚ ᱠᱚᱨᱟᱣ ᱠᱮᱜᱼᱟ ᱥᱮᱸᱫᱽᱨᱟ ᱚᱠᱛᱚ, ᱚᱱᱟ ᱡᱟᱭᱜᱟ ᱜᱮᱠᱚ ᱢᱮᱱᱫᱟ ᱥᱩᱛᱟᱹᱱ ᱴᱟᱺᱰᱤ᱾ ᱱᱮᱠᱥᱴ ᱫᱚ ᱦᱩᱭᱩᱜ ᱠᱟᱱᱟ ᱡᱚᱜᱽ ᱢᱟᱹᱡᱷᱤ᱾ ᱛᱚ ᱡᱚᱜᱽ ᱢᱟᱹᱡᱷᱤᱭᱟᱜ ᱠᱟᱹᱢᱤ ᱫᱚ ᱪᱮᱫ ᱠᱟᱱᱟ? ᱚᱠᱚᱭ ᱦᱚᱲ ᱫᱚᱠᱚ ᱢᱮᱛᱟᱭ ᱠᱟᱱᱟ ᱡᱚᱜᱽ ᱢᱟᱹᱡᱷᱤ? ᱢᱟᱹᱡᱷᱤ ᱢᱟᱵᱚᱱ ᱵᱩᱡᱷᱟᱹᱣ ᱠᱮᱫ ᱜᱮᱭᱟ, ᱛᱚ ᱡᱚᱜᱽ ᱢᱟᱹᱡᱷᱤ ᱫᱚ ᱚᱠᱚᱭ ᱠᱟᱱᱟᱭ? ᱪᱚᱞᱚ ᱵᱚᱱ ᱵᱟᱰᱟᱭ ᱞᱮᱜᱮ᱾ ᱟᱛᱳ ᱨᱮ ᱵᱤᱦᱟ ᱵᱟᱯᱞᱟ ᱦᱩᱭᱩᱜ ᱜᱮᱭᱟ, ᱵᱟᱦᱟ ᱢᱟᱜ ᱢᱚᱬᱮ ᱦᱩᱭᱩᱜ ᱠᱟᱱᱟ, ᱥᱚᱦᱨᱟᱭ ᱦᱩᱭᱩᱜ ᱠᱟᱱᱟ, ᱚᱸᱰᱮ ᱪᱟᱞᱟᱜ ᱠᱟᱱᱟ ᱠᱚ, ᱟᱠᱷᱲᱟ ᱛᱮᱠᱚ ᱪᱟᱞᱟᱜ ᱠᱟᱱᱟ᱾ ᱡᱷᱚᱛᱚ ᱚᱲᱟᱜ ᱨᱮᱜᱮ ᱠᱚᱲᱟ ᱠᱚ ᱢᱮᱱᱟᱜ ᱠᱚᱣᱟ, ᱠᱩᱲᱤ ᱜᱤᱫᱽᱨᱟᱹ ᱢᱮᱱᱟᱜ ᱠᱚᱣᱟ, ᱡᱩᱣᱟᱹᱱ ᱠᱚᱲᱟ ᱠᱩᱲᱤ ᱜᱤᱫᱽᱨᱟᱹ ᱢᱮᱱᱟᱜ ᱠᱚᱣᱟ᱾ ᱛᱚ ᱩᱱᱠᱩ ᱢᱩᱫᱽᱨᱮ ᱵᱟᱹᱲᱤᱡ ᱠᱟᱹᱢᱤ ᱟᱞᱚ ᱦᱩᱭᱩᱜ ᱢᱟ, ᱥᱮ ᱩᱱᱠᱩ ᱵᱷᱟᱜᱮ ᱦᱩᱭᱩᱜ ᱛᱟᱠᱚ ᱢᱟ᱾ ᱵᱷᱟᱜᱮ ᱢᱟᱱᱮ ᱫᱚ ᱪᱮᱫ? ᱨᱤᱞᱮᱥᱚᱱ ᱛᱮᱭᱟᱨᱚᱜ ᱛᱟᱠᱚ ᱢᱟ, ᱵᱟᱯᱞᱟ ᱵᱤᱦᱟ ᱦᱩᱭᱩᱜ ᱛᱟᱠᱚ ᱢᱟ᱾ ᱛᱚ ᱵᱮᱥᱤᱠᱞᱤ ᱩᱱᱠᱩ ᱫᱚ ᱟᱛᱳ ᱨᱮᱱ ᱡᱟᱦᱟᱸᱭ ᱵᱮᱪᱮᱞᱟᱨᱥ ᱠᱚ ᱢᱮᱱᱟᱜ ᱠᱚᱣᱟ, ᱥᱯᱤᱱᱥᱴᱟᱨᱥ ᱠᱚ ᱢᱮᱱᱟᱜ ᱠᱚᱣᱟ, ᱩᱱᱠᱩ ᱧᱮᱞ ᱥᱚᱡᱷᱮ ᱨᱮᱱᱟᱜ ᱫᱟᱭᱵᱷᱟᱨ ᱫᱚ ᱦᱩᱭᱩᱜ ᱠᱟᱱ ᱛᱟᱭᱟ ᱱᱩᱭ ᱡᱚᱜᱽ ᱢᱟᱹᱡᱷᱤᱭᱟᱜ᱾ ᱡᱚᱜᱽ ᱢᱟᱹᱡᱷᱤ ᱫᱚ ᱦᱩᱭᱩᱜ ᱠᱟᱱᱟᱭ ᱛᱟᱦᱞᱮ ᱩᱱᱠᱩ ᱡᱟᱦᱟᱸᱭ ᱠᱚᱲᱟ ᱠᱚ ᱢᱮᱱᱟᱜ ᱠᱚᱣᱟ, ᱠᱩᱲᱤ ᱠᱚ ᱢᱮᱱᱟᱜ ᱠᱚᱣᱟ, ᱠᱳᱱᱳ ᱵᱷᱩᱞ ᱠᱟᱡᱽ ᱟᱞᱚ ᱠᱚ ᱠᱚᱨᱟᱣ ᱢᱟ, ᱟᱨ ᱡᱩᱫᱤ ᱵᱷᱟᱜᱮ ᱠᱟᱹᱢᱤ ᱦᱚᱸ ᱦᱩᱭᱩᱜᱼᱟ, ᱩᱱᱤ ᱫᱟᱨᱟᱭ ᱛᱮᱜᱮ ᱦᱩᱭᱩᱜ ᱠᱟᱱᱟ, ᱴᱷᱤᱠ ᱜᱮᱭᱟ᱾ ᱱᱮᱠᱥᱴ ᱫᱚ ᱦᱩᱭᱩᱜ ᱠᱟᱱᱟ ᱛᱮᱦᱮᱧ ᱦᱤᱥᱟᱹᱵ ᱛᱮ ᱞᱟᱥᱴ ᱣᱟᱨᱰ, ᱚᱱᱟ ᱫᱚ ᱦᱩᱭᱱᱟ ᱯᱟᱨᱟᱱᱤᱠ᱾ ᱯᱟᱨᱟᱱᱤᱠ ᱫᱚ ᱚᱠᱚᱭ ᱠᱟᱱᱟᱭ? ᱥᱟᱯᱳᱡᱽ ᱢᱤᱫᱴᱮᱱ ᱥᱤᱪᱩᱭᱮᱥᱚᱱ, ᱢᱟᱹᱡᱷᱤ ᱵᱟᱵᱟ ᱵᱟᱹᱱᱩᱜ ᱟᱠᱟᱫᱮᱭᱟ, ᱦᱚᱭᱛᱳ ᱨᱩᱣᱟᱹ ᱦᱟᱹᱥᱩ, ᱵᱟᱝᱠᱷᱟᱱ ᱮᱴᱟᱜ ᱡᱟᱭᱜᱟ ᱨᱮ ᱪᱟᱞᱟᱣ ᱟᱠᱟᱱᱟ, ᱡᱟᱦᱟᱸ ᱠᱤᱪᱷᱩ ᱜᱮ ᱢᱤᱫᱴᱟᱝ ᱯᱨᱚᱵᱞᱮᱢ ᱦᱩᱭ ᱟᱠᱟᱱᱟ, ᱛᱚ ᱢᱟᱹᱡᱷᱤ ᱵᱟᱵᱟ ᱫᱚ ᱚᱱᱟ ᱡᱟᱭᱜᱟ ᱨᱮ ᱵᱟᱹᱱᱩᱜ ᱟᱠᱟᱫᱮᱭᱟ, ᱠᱤᱱᱛᱩ ᱩᱱᱤᱭᱟᱜ ᱯᱨᱮᱡᱮᱱᱥ ᱫᱚ ᱫᱚᱨᱠᱟᱨᱚᱜ ᱠᱟᱱᱟ᱾ ᱵᱤᱪᱟᱹᱨ ᱦᱩᱭ ᱫᱟᱲᱮᱭᱟᱜᱼᱟ, ᱡᱟᱦᱟᱸ ᱠᱤᱪᱷᱩ ᱜᱮ ᱦᱩᱭ ᱫᱟᱲᱮᱭᱟᱜ ᱠᱟᱱᱟ᱾ ᱛᱚ ᱤᱱ ᱮᱵᱥᱮᱱᱥ ᱚᱯᱷ ᱢᱟᱹᱡᱷᱤ, ᱢᱟᱹᱡᱷᱤ ᱵᱟᱝ ᱛᱟᱦᱮᱸ ᱨᱮ ᱩᱱᱤᱭᱟᱜ ᱡᱟᱦᱟᱸᱭ ᱠᱟᱹᱢᱤᱭᱮ ᱥᱟᱵ ᱥᱚᱡᱷᱮ ᱠᱟᱜᱼᱟ, ᱩᱱᱤ ᱦᱚᱲ ᱜᱮ ᱠᱟᱱᱟᱭ ᱯᱟᱨᱟᱱᱤᱠ ᱫᱚ᱾ ᱛᱚ ᱯᱟᱨᱟᱱᱤᱠ ᱫᱚᱧ ᱚᱞ ᱟᱠᱟᱫᱼᱟ, one who does the duties of the Majhi in his absence. I hope ᱱᱚᱣᱟ ᱣᱟᱨᱰᱥ ᱫᱚ ᱟᱵᱚᱣᱟᱜ ᱥᱟᱶᱛᱟ ᱨᱮᱵᱚᱱ ᱟᱸᱡᱚᱢ ᱟᱠᱟᱫ ᱜᱮᱭᱟ, ᱮᱱᱰ ᱛᱮᱦᱮᱧ ᱫᱚ ᱚᱱᱟ ᱨᱮᱱᱟᱜ ᱠᱟᱹᱴᱤᱡ ᱢᱤᱱᱤᱝ ᱵᱚᱱ ᱵᱟᱰᱟᱭ ᱧᱟᱢ ᱠᱮᱜᱼᱟ᱾ ᱱᱚᱝᱠᱟ ᱜᱮ ᱟᱨᱦᱚᱸ ᱣᱟᱨᱰᱥ ᱠᱚ ᱢᱮᱱᱟᱜᱼᱟ, ᱚᱱᱟ ᱫᱚ ᱟᱨᱦᱚᱸ ᱵᱷᱤᱰᱤᱭᱳ ᱨᱮ ᱛᱟᱦᱮᱱᱟ᱾ Please keep following me.